ᱯᱳᱭᱞᱳ ᱨᱮ ᱥᱟᱱᱟᱢ ᱠᱚᱜᱮ ᱡᱚᱦᱟᱨ ᱛᱮᱦᱮᱧᱟᱜ ᱟᱨ ᱢᱤᱫᱴᱤᱡ ᱱᱟᱣᱟ ᱵᱷᱤᱰᱤᱭᱳ ᱨᱮ᱾ ᱛᱮᱦᱮᱧ ᱫᱚ ᱟᱵᱚ ᱵᱚᱱ ᱜᱟᱯᱟᱞ ᱢᱟᱨᱟᱣᱟ ᱥᱟᱱᱛᱟᱲᱤ SAQ type ᱠᱩᱠᱞᱤ ᱠᱚ ᱤᱫᱤ ᱠᱟᱛᱮᱫ᱾ ᱠᱩᱠᱞᱤ ᱱᱚᱢᱵᱚᱨ 1 ᱨᱮᱵᱚᱱ ᱧᱮᱞᱟ, ᱵᱚᱸᱜᱟ ᱛᱟᱨᱟ ᱯᱚᱦᱟᱞ ᱦᱚᱲᱢᱚ, ᱯᱚᱴᱠᱚᱡ ᱛᱟᱨᱟ ᱱᱟᱹᱲᱤ ᱪᱟᱞ ᱠᱤᱫᱟᱹᱧ ᱦᱟᱹᱞᱤ ᱦᱚᱲᱢᱚ, ᱟᱢᱟᱜ ᱥᱚᱦᱟᱜᱽ ᱛᱤᱨᱮ᱾ ᱱᱚᱣᱟ ᱛᱷᱟᱹᱨ ᱫᱚ ᱚᱠᱚᱭᱮ ᱚᱞ ᱟᱠᱟᱫᱟ? ᱛᱮᱞᱟ, ᱰᱚᱠᱴᱚᱨ ᱠᱨᱤᱥᱱᱚ ᱪᱚᱱᱫᱨᱚ ᱴᱩᱰᱩ ᱜᱚᱢᱠᱮ᱾ 2 ᱱᱚᱢᱵᱚᱨ ᱠᱩᱠᱞᱤ, ᱡᱷᱟᱲᱠᱷᱚᱸᱰ ᱯᱚᱱᱚᱛ ᱨᱮᱱ ᱟᱥᱚᱞ ᱟᱹᱫᱤᱵᱟᱹᱥᱤ ᱫᱚ ᱚᱠᱚᱭ ᱠᱚ? ᱛᱮᱞᱟ, ᱥᱟᱱᱛᱟᱞ ᱠᱟᱱᱟ ᱠᱚ᱾ 3 ᱱᱚᱢᱵᱚᱨ ᱠᱩᱠᱞᱤ, ᱢᱮᱜᱷᱱᱟᱫ ᱵᱚᱫᱷ ᱠᱟᱵᱽᱵᱚ ᱫᱚ ᱪᱮᱫ ᱠᱟᱱᱟ? ᱛᱮᱞᱟ, ᱚᱱᱚᱬᱦᱮ ᱯᱩᱛᱷᱤ ᱠᱟᱱᱟ᱾ ᱠᱩᱠᱞᱤ ᱱᱚᱢᱵᱚᱨ 4, ᱠᱳᱞ ᱟᱹᱫᱤᱵᱟᱹᱥᱤ ᱠᱚᱫᱚ ᱚᱠᱟ ᱡᱟᱹᱛᱤ ᱛᱷᱚᱠ ᱨᱮᱱ ᱠᱟᱱᱟ ᱠᱚ? ᱛᱮᱞᱟ, ᱯᱨᱳᱴᱳ ᱚᱥᱴᱨᱳᱞᱚᱭᱮᱰ ᱡᱟᱹᱛᱤ ᱛᱷᱚᱠ ᱨᱮᱱ ᱠᱟᱱᱟ ᱠᱚ᱾ ᱢᱚᱬᱮ ᱟᱱᱟᱜ ᱠᱩᱠᱞᱤ, ᱜᱳᱫᱟᱱ, ᱜᱳᱫᱟᱱ ᱫᱚ ᱚᱠᱟ ᱯᱟᱹᱨᱥᱤ ᱨᱮᱱᱟᱜ ᱜᱟᱢᱟᱢ ᱠᱟᱱᱟ? ᱛᱮᱞᱟ, ᱦᱤᱱᱫᱤ ᱯᱟᱹᱨᱥᱤ ᱨᱮᱱᱟᱜ ᱠᱟᱱᱟ᱾ ᱛᱩᱨᱩᱭ ᱟᱱᱟᱜ ᱠᱩᱠᱞᱤ, ᱠᱷᱮᱨᱣᱟᱞ ᱰᱟᱦᱟᱨ ᱯᱩᱛᱷᱤ ᱫᱚ ᱪᱮᱫ ᱯᱩᱛᱷᱤ ᱠᱟᱱᱟ? ᱛᱮᱞᱟ, ᱥᱮᱨᱮᱧ ᱯᱩᱛᱷᱤ ᱠᱟᱱᱟ᱾ 7 ᱱᱚᱢᱵᱚᱨ ᱠᱩᱠᱞᱤ, ᱡᱩᱨᱤ ᱠᱷᱟᱹᱛᱤᱨ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱠᱨᱤᱥᱱᱚ ᱪᱚᱱᱫᱨᱚ ᱴᱩᱰᱩ ᱜᱚᱢᱠᱮᱭ ᱚᱞ ᱟᱠᱟᱫᱟ᱾ 8 ᱱᱚᱢᱵᱚᱨ ᱠᱩᱠᱞᱤ, ᱪᱷᱚᱴᱨᱟ ᱫᱮᱥ ᱢᱟᱹᱡᱷᱤ ᱨᱮᱭᱟᱜ ᱠᱟᱛᱷᱟ, ᱱᱚᱣᱟ ᱚᱱᱚᱞ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱨᱟᱭᱟ ᱥᱚᱨᱮᱱ ᱮ ᱚᱞ ᱟᱠᱟᱫᱟ᱾ 9 ᱱᱚᱢᱵᱚᱨ ᱠᱩᱠᱞᱤ, ᱦᱟᱲᱢᱟᱜ ᱟᱛᱳ ᱜᱟᱢᱟᱢ ᱫᱚ ᱪᱤᱞᱤ ᱡᱟᱹᱛᱤ ᱛᱷᱚᱠ ᱨᱮ ᱠᱚ? ᱦᱟᱲᱢᱟᱜ ᱟᱛᱳ ᱜᱟᱢᱟᱢ ᱫᱚ ᱪᱤᱞᱤ ᱡᱟᱹᱛᱤ ᱠᱚ ᱵᱟᱵᱚᱫ ᱛᱮ ᱚᱞ ᱢᱮᱱᱟᱜᱼᱟ? ᱛᱮᱞᱟ, ᱥᱟᱱᱛᱟᱞ ᱟᱨ ᱯᱟᱦᱟᱲᱤᱭᱟ ᱡᱟᱹᱛᱤ ᱠᱚ ᱤᱫᱤ ᱠᱟᱛᱮ ᱚᱞ ᱢᱮᱱᱟᱜᱼᱟ᱾ 10 ᱱᱚᱢᱵᱚᱨ ᱠᱩᱠᱞᱤ, ᱯᱚᱦᱟ ᱫᱟᱨᱮ ᱨᱮᱱᱟᱜ ᱩᱢᱩᱞ ᱵᱟᱹᱱᱩᱜ, ᱪᱮᱦᱨᱟ ᱫᱚᱲᱚ ᱛᱮ ᱦᱚᱲ ᱠᱚ ᱢᱚᱦᱚᱜ ᱜᱮᱭᱟ᱾ ᱞᱟᱦᱟ ᱫᱟᱨᱮ ᱨᱮᱱᱟᱜ ᱪᱮᱦᱨᱟ ᱵᱟᱹᱱᱩᱜ, ᱡᱤᱣᱤ ᱫᱚᱲᱚ ᱛᱮ ᱦᱚᱲ ᱠᱚ ᱡᱤᱨᱟᱹᱜ ᱜᱮᱭᱟ᱾ ᱱᱚᱣᱟ ᱠᱟᱛᱷᱟ ᱫᱚ ᱚᱠᱟ ᱯᱩᱛᱷᱤ ᱨᱮ ᱚᱞ ᱢᱮᱱᱟᱜᱼᱟ? ᱛᱮᱞᱟ, ᱡᱩᱨᱤ ᱠᱷᱟᱹᱛᱤᱨ ᱯᱩᱛᱷᱤ ᱨᱮ ᱚᱞ ᱢᱮᱱᱟᱜᱼᱟ᱾ 11 ᱱᱚᱢᱵᱚᱨ ᱠᱩᱠᱞᱤ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱦᱟᱨᱟᱣᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱱᱚᱣᱟ ᱫᱚ ᱚᱠᱚᱭᱟᱜ ᱠᱟᱛᱷᱟ ᱠᱟᱱᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱠᱟᱱᱟ᱾ 12 ᱱᱚᱢᱵᱚᱨ ᱠᱩᱠᱞᱤ, ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱱᱚᱣᱟ ᱫᱚ ᱚᱠᱚᱭᱟᱜ ᱥᱮᱨᱮᱧ? ᱛᱮᱞᱟ, ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱠᱟᱱᱟ᱾ 13 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱥᱮᱛᱟᱜ ᱨᱮ ᱵᱮᱨᱮᱫ ᱠᱟᱛᱮᱫ, ᱩᱢ ᱠᱟᱛᱮᱫ, ᱱᱟᱲᱠᱟ ᱠᱟᱛᱮᱫ, ᱪᱟᱸᱫᱚ ᱧᱩᱛᱩᱢ ᱫᱮᱣᱮ ᱵᱟᱹᱛᱤ ᱫᱮ ᱵᱚᱱ ᱨᱮᱵᱮᱫ ᱢᱮ᱾ ᱥᱤᱧ ᱪᱟᱸᱫᱚ ᱫᱚ ᱥᱤᱥᱤᱨᱡᱟᱹᱣᱤᱡ, ᱧᱤᱫᱟᱹ ᱪᱟᱸᱫᱚ ᱫᱚ ᱡᱚᱜᱟᱣᱤᱡ, ᱟᱭᱳ ᱵᱟᱵᱟ ᱫᱟᱨᱮ ᱡᱟᱱᱟᱢ ᱫᱟᱛᱟ᱾ ᱱᱚᱣᱟ ᱥᱮᱨᱮᱧ ᱚᱠᱟ ᱯᱩᱛᱷᱤ ᱨᱮ ᱢᱮᱱᱟᱜᱼᱟ? ᱛᱮᱞᱟ, ᱥᱤᱨᱡᱚᱱᱤᱭᱟᱹ ᱯᱩᱛᱷᱤ ᱨᱮ ᱢᱮᱱᱟᱜ ᱟᱠᱟᱫᱟ᱾ 14 ᱱᱚᱢᱵᱚᱨ ᱠᱩᱠᱞᱤ, ᱛᱤᱨᱱᱫᱟᱡᱽ ᱯᱟᱛᱷᱟᱢ ᱨᱮᱱ ᱥᱟᱼᱥᱟᱯᱲᱟᱣᱤᱡ ᱫᱚ ᱚᱠᱚᱭ? ᱛᱮᱞᱟ, ᱛᱟᱨᱟᱥᱤᱧ ᱵᱟᱥᱠᱮ᱾ ᱢᱚᱬᱮ ᱟᱱᱟᱜ ᱠᱩᱠᱞᱤ, ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱫᱚ ᱚᱠᱟ ᱡᱮᱞᱟ ᱨᱮᱱ ᱦᱚᱲ ᱠᱟᱱᱟᱭ? ᱛᱮᱞᱟ, ᱯᱚᱥᱪᱤᱢ ᱵᱟᱝᱞᱟ ᱯᱚᱱᱚᱛ ᱡᱷᱟᱲᱜᱨᱟᱢ ᱡᱮᱞᱟ ᱨᱮᱱ ᱠᱟᱱᱟᱭ᱾ 16 ᱟᱱᱟᱜ ᱠᱩᱠᱞᱤ, ᱥᱟᱹᱫᱷᱩ ᱨᱟᱢᱪᱟᱸᱫᱽ ᱨᱮᱱ ᱵᱷᱚᱵᱤᱥᱥᱚᱛ ᱫᱚ ᱚᱠᱚᱭ ᱠᱚ ᱢᱮᱛᱟᱭᱟ? ᱛᱮᱞᱟ, ᱠᱚᱵᱤ ᱥᱟᱨᱚᱫᱟ ᱯᱨᱚᱥᱟᱫᱽ ᱠᱤᱥᱠᱩ ᱜᱚᱢᱠᱮ᱾ 17 ᱱᱚᱢᱵᱚᱨ ᱠᱩᱠᱞᱤ, ᱡᱟᱦᱟᱸᱭ ᱦᱚᱲ ᱨᱮᱸᱜᱮᱡ ᱤᱭᱟᱹᱛᱮ ᱟᱞᱚᱢ ᱯᱚᱥᱲᱟᱣᱮᱭᱟ, ᱵᱟᱝᱠᱷᱟᱱ ᱢᱤᱫ ᱫᱤᱱ ᱫᱟᱣ ᱮ ᱧᱟᱢ ᱞᱮᱠᱷᱟᱱ ᱞᱟᱡᱟᱣ ᱦᱚᱪᱚ ᱢᱮᱭᱟ᱾ ᱱᱚᱣᱟ ᱛᱷᱟᱹᱨ ᱠᱟᱛᱷᱟ ᱫᱚ ᱚᱠᱟ ᱠᱷᱚᱱ ᱦᱟᱛᱟᱣ ᱟᱠᱟᱱᱟ? ᱛᱮᱞᱟ, ᱱᱚᱣᱟ ᱫᱚ ᱯᱟᱹᱯᱤ ᱠᱩᱲᱤ ᱨᱮᱭᱟᱜ ᱠᱟᱛᱷᱟ ᱠᱷᱚᱱ ᱦᱟᱛᱟᱣ ᱟᱠᱟᱱᱟ᱾ 18 ᱱᱚᱢᱵᱚᱨ ᱠᱩᱠᱞᱤ, ᱥᱟᱱᱛᱟᱞ ᱯᱚᱨᱜᱚᱱᱟ ᱠᱮᱱᱚ ᱢᱟᱱᱚᱛᱟᱱ ᱟᱨ ᱯᱟᱦᱟᱲᱤᱭᱟᱹ ᱠᱚᱣᱟᱜ ᱤᱛᱤᱦᱟᱥ, ᱱᱚᱣᱟ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱪᱚᱭᱛᱚᱱ ᱠᱩᱢᱟᱨ ᱦᱮᱢᱵᱨᱚᱢᱟᱜ ᱚᱞ ᱠᱟᱱᱟ᱾ 19 ᱱᱚᱢᱵᱚᱨ ᱠᱩᱠᱞᱤ, ᱜᱚᱥᱚ ᱵᱟᱦᱟ ᱚᱱᱚᱬᱦᱮ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱰᱚᱢᱚᱱ ᱥᱟᱦᱩ ᱥᱚᱢᱤᱨ ᱜᱚᱢᱠᱮᱭᱟᱜ ᱚᱞ ᱠᱟᱱᱟ᱾ 20 ᱱᱚᱢᱵᱚᱨ ᱠᱩᱠᱞᱤ, ᱢᱚᱦᱟᱛᱢᱟ ᱜᱟᱱᱫᱷᱤᱭᱟᱜ ᱟᱥᱚᱞ ᱧᱩᱛᱩᱢ ᱫᱚ ᱪᱮᱫ? ᱛᱮᱞᱟ, ᱢᱳᱦᱚᱱᱫᱟᱥ ᱠᱚᱨᱚᱢᱪᱟᱸᱫᱽ ᱜᱟᱱᱫᱷᱤ᱾ 21 ᱱᱚᱢᱵᱚᱨ ᱠᱩᱠᱞᱤ, ᱵᱟᱝ ᱨᱟᱹᱯᱩᱫᱚᱜᱼᱟ ᱢᱮᱲᱦᱮᱫ ᱥᱤᱠᱲᱤ, ᱤᱧ ᱞᱮᱠᱟ ᱫᱚ ᱚᱠᱚᱭ ᱦᱚᱸ ᱚᱦᱚ ᱠᱚ ᱵᱮᱱᱟᱣ ᱫᱟᱲᱮ ᱠᱮᱭᱟ᱾ ᱱᱚᱣᱟ ᱫᱚ ᱚᱠᱟ ᱠᱟᱹᱦᱱᱤ ᱯᱩᱛᱷᱤ ᱨᱮ ᱢᱮᱱᱟᱜᱼᱟ? ᱛᱮᱞᱟ, ᱢᱮᱲᱦᱮᱫ ᱥᱤᱠᱲᱤ ᱛᱮ ᱛᱚᱞ ᱠᱟᱨᱟᱢ᱾ 22 ᱱᱚᱢᱵᱚᱨ ᱠᱩᱠᱞᱤ, ᱥᱤᱨᱡᱚᱱᱤᱭᱟᱹ ᱥᱟᱹᱜᱩᱱ ᱚᱱᱚᱞ ᱵᱟᱝ ᱵᱩᱴᱟᱹᱜᱼᱟ, ᱚᱠᱟᱨᱮ ᱚᱱᱟ ᱞᱮᱠᱟ ᱥᱟᱡᱟᱣ ᱥᱟᱱᱟᱭᱮᱭᱟ, ᱚᱸᱰᱮ ᱚᱱᱟ ᱜᱮ ᱥᱟᱡᱟᱣᱮ ᱠᱟᱱᱟ᱾ ᱱᱚᱣᱟ ᱫᱚ ᱚᱠᱟ ᱯᱩᱛᱷᱤ ᱨᱮ ᱚᱞ ᱢᱮᱱᱟᱜᱼᱟ? ᱛᱮᱞᱟ, ᱨᱚᱜᱷᱩᱱᱟᱛᱷ ᱢᱩᱨᱢᱩ ᱟᱜ ᱠᱷᱮᱨᱣᱟᱞ ᱵᱤᱨ ᱨᱮ᱾ 23 ᱱᱚᱢᱵᱚᱨ ᱠᱩᱠᱞᱤ, ᱪᱟᱸᱫᱚ ᱥᱤᱨᱡᱚᱱ ᱯᱩᱨᱤ ᱢᱟᱦᱟ ᱢᱤᱞᱚᱱ ᱡᱩᱨᱤ, ᱢᱟᱲᱟᱝ ᱧᱟᱢᱟᱢ ᱢᱤᱨᱩ ᱥᱟᱹᱨᱤ ᱡᱩᱨᱤ, ᱟᱞᱚᱢ ᱟᱸᱡᱚᱢ ᱢᱤᱨᱩ ᱜᱟᱛᱮ ᱠᱩᱲᱤ ᱠᱟᱛᱷᱟ, ᱱᱚᱣᱟ ᱨᱚᱲ ᱫᱚ ᱢᱤᱨᱩ ᱫᱷᱚᱨᱚᱢ ᱠᱟᱛᱷᱟ᱾ ᱱᱚᱣᱟ ᱥᱮᱨᱮᱧ ᱨᱮᱫᱚ ᱪᱮᱫ ᱨᱟᱥᱟ ᱢᱮᱱᱟᱜᱼᱟ? ᱛᱮᱞᱟ, ᱫᱷᱤᱨᱟᱱ ᱨᱟᱥᱟ ᱢᱮᱱᱟᱜᱼᱟ᱾ 24 ᱱᱚᱢᱵᱚᱨ ᱠᱩᱠᱞᱤ, ᱟᱢ ᱫᱚᱢ ᱛᱟᱦᱮᱸ ᱠᱟᱱᱟ ᱢᱩᱞᱩᱜ ᱪᱟᱸᱫᱚ ᱞᱮᱠᱟ, ᱠᱩᱱᱟᱹᱢᱤ ᱪᱟᱸᱫᱚ ᱞᱮᱠᱟ ᱵᱮᱱᱟᱣ ᱵᱚᱸᱜᱟ, ᱱᱤᱛᱮᱢ ᱵᱷᱟᱸᱜᱚᱲ ᱮᱱᱟ ᱚᱠᱚᱭ ᱠᱟᱛᱷᱟ ᱛᱮᱪᱚ, ᱟᱢ ᱫᱚᱢ ᱵᱷᱟᱸᱜᱚᱲ ᱮᱱᱟ ᱵᱮᱱᱟᱣ ᱵᱚᱸᱜᱟ᱾ ᱱᱚᱣᱟ ᱚᱱᱚᱬᱦᱮ ᱨᱮᱫᱚ ᱪᱮᱫ ᱨᱟᱥᱟ ᱢᱮᱱᱟᱜᱼᱟ? ᱛᱮᱞᱟ, ᱵᱷᱟᱵᱽᱱᱟ ᱨᱟᱥᱟ ᱢᱮᱱᱟᱜᱼᱟ᱾ 25 ᱱᱚᱢᱵᱚᱨ ᱠᱩᱠᱞᱤ, ᱟᱞᱮ ᱵᱟᱲᱜᱮ ᱨᱮᱢᱟ ᱠᱚᱪᱟ ᱵᱟᱲᱜᱮ ᱨᱮᱢᱟ, ᱥᱮᱛᱟᱭ ᱨᱩᱣᱟᱹᱜ ᱠᱟᱱᱟ ᱟᱠᱟᱞ ᱥᱟᱠᱟᱞ, ᱛᱩᱭᱩ ᱢᱟ ᱛᱤ ᱛᱩᱱᱩᱢ ᱠᱩᱞᱟᱹᱭ ᱢᱟ ᱥᱩᱱᱩᱢᱮ ᱯᱟᱸᱡᱟᱭ, ᱟᱞᱮ ᱵᱩᱲᱦᱤ ᱵᱷᱩᱞᱤ ᱜᱮ ᱰᱟᱹᱱ ᱠᱚ ᱫᱚᱥᱮ᱾ ᱱᱚᱣᱟ ᱥᱮᱨᱮᱧ ᱨᱮᱫᱚ ᱪᱮᱫ ᱨᱟᱥᱟ ᱢᱮᱱᱟᱜᱼᱟ? ᱛᱮᱞᱟ, ᱞᱟᱸᱫᱟᱣᱟᱱ ᱨᱟᱥᱟ᱾ 26 ᱟᱱᱟᱜ ᱠᱩᱠᱞᱤ, ᱜᱷᱟᱨᱚᱸᱡᱽ ᱨᱮᱫᱚ ᱫᱤᱠᱩ ᱨᱚᱲ, ᱠᱟᱜᱚᱡᱽ ᱪᱷᱟᱯᱟ ᱵᱷᱟᱠᱨᱟ ᱜᱤᱨᱟᱹ, ᱦᱟᱴ ᱯᱟᱛᱟ ᱨᱮ ᱫᱟᱫᱟ ᱥᱮᱬᱟ ᱥᱮᱬᱟ ᱯᱮ ᱵᱟᱠᱷᱮᱲ᱾ ᱱᱚᱣᱟ ᱥᱮᱨᱮᱧ ᱫᱚ ᱚᱠᱟ ᱜᱟᱭᱟᱱ ᱨᱮ ᱢᱮᱱᱟᱜᱼᱟ? ᱛᱮᱞᱟ, ᱠᱤᱨᱤᱧ ᱥᱤᱸᱫᱩᱨ ᱜᱟᱭᱟᱱ ᱨᱮ ᱢᱮᱱᱟᱜ ᱟᱠᱟᱫᱟ᱾ 27 ᱱᱚᱢᱵᱚᱨ ᱠᱩᱠᱞᱤ, ᱫᱷᱚᱨᱚᱢ ᱜᱮ ᱡᱤᱣᱤ ᱨᱮᱭᱟᱜ ᱜᱟᱛᱮ ᱫᱚ, ᱫᱷᱚᱨᱚᱢ ᱜᱮ ᱡᱤᱣᱤ ᱨᱮᱭᱟᱜ ᱜᱟᱛᱮ ᱫᱚ, ᱟᱨ ᱚᱱᱟ ᱜᱮ ᱡᱟᱹᱛᱤ ᱵᱮᱨᱮᱫ ᱨᱮᱱᱟᱜ ᱫᱷᱚᱱ ᱟᱨ ᱫᱟᱲᱮ ᱫᱚ᱾ ᱱᱚᱣᱟ ᱫᱚ ᱚᱠᱟ ᱯᱩᱛᱷᱤ ᱨᱮ ᱢᱮᱱᱟᱜᱼᱟ? ᱛᱮᱞᱟ, ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱢᱮᱱᱟᱜᱼᱟ᱾ 28 ᱱᱚᱢᱵᱚᱨ ᱠᱩᱠᱞᱤ, ᱥᱮᱸᱜᱮᱞ ᱫᱚ ᱞᱚᱞᱚ ᱜᱮᱭᱟ ᱥᱮ ᱥᱮᱸᱜᱮᱞ ᱫᱚ ᱞᱚᱞᱚ ᱜᱮᱭᱟ ᱟᱨ ᱵᱟᱹᱭᱨᱤ ᱫᱚ ᱦᱩᱰᱤᱧ ᱦᱩᱰᱤᱧ ᱤᱡ ᱦᱚᱸ ᱵᱚᱛᱚᱨᱟᱭ ᱢᱮᱜᱮ᱾ ᱱᱚᱣᱟ ᱠᱟᱛᱷᱟ ᱫᱚ ᱡᱩᱨᱤ ᱠᱷᱟᱹᱛᱤᱨ ᱜᱟᱭᱟᱱ ᱨᱮ ᱚᱠᱚᱭᱮ ᱢᱮᱱ ᱟᱠᱟᱫᱟ? ᱛᱮᱞᱟ, ᱠᱮᱞᱢᱮᱴ ᱮ ᱢᱮᱱ ᱟᱠᱟᱫᱟ᱾ 29 ᱱᱚᱢᱵᱚᱨ ᱠᱩᱠᱞᱤ, ᱦᱚᱲ ᱥᱟᱶᱦᱮᱫ ᱫᱚ ᱦᱚᱲ ᱡᱤᱭᱚᱱ ᱨᱮᱱᱟᱜ ᱵᱮᱫ ᱠᱟᱱᱟ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱦᱟᱡᱟᱨᱤ ᱯᱨᱚᱥᱟᱫᱽ ᱫᱤᱵᱮᱫᱤ᱾ 30 ᱱᱚᱢᱵᱚᱨ ᱠᱩᱠᱞᱤ, ᱢᱟᱭᱱᱚᱭ ᱢᱮᱱ ᱠᱮᱫᱟ ᱫᱚᱥ, ᱟᱹᱰᱤ ᱢᱟᱨᱟᱝ ᱤᱧ ᱫᱚᱥ ᱟᱠᱟᱫᱟ᱾ 12 ᱵᱚᱪᱷᱚᱨ ᱦᱩᱭᱮᱱ ᱨᱮᱦᱚᱸ ᱵᱟᱹᱧ ᱦᱚᱵᱚᱨ ᱡᱚᱝ ᱠᱟᱱᱟ, ᱚᱱᱟᱜᱮ ᱫᱚᱥ ᱛᱤᱧ ᱫᱚ᱾ ᱱᱚᱣᱟ ᱠᱟᱛᱷᱟ ᱫᱚ ᱚᱠᱟ ᱜᱟᱢᱟᱢ ᱯᱩᱛᱷᱤ ᱨᱮ ᱢᱮᱱᱟᱜᱼᱟ? ᱛᱮᱞᱟ, ᱚᱡᱚᱭ ᱜᱟᱰᱟ ᱰᱷᱤᱯ ᱨᱮ᱾ 31 ᱱᱚᱢᱵᱚᱨ ᱠᱩᱠᱞᱤ, ᱵᱮᱲᱟᱭ ᱨᱟᱠᱟᱵ ᱠᱟᱱ ᱡᱷᱤᱨᱤ ᱦᱤᱨᱤ, ᱤᱧ ᱫᱚᱧ ᱫᱮᱡᱚᱜ ᱠᱟᱱ ᱫᱟᱹᱣᱲᱟᱹ ᱪᱮᱛᱟᱱ, ᱥᱟᱹᱜᱩᱱ ᱥᱩᱯᱟᱹᱲᱤ ᱟᱛᱮᱫ, ᱩᱞᱮ ᱰᱷᱟᱹᱨᱣᱟᱹ ᱟᱛᱮᱫ, ᱪᱟᱸᱫᱚᱭ ᱡᱚᱲᱟᱣ ᱟᱹᱫᱤᱧ ᱢᱤᱞᱚᱱ ᱥᱤᱠᱲᱤ᱾ ᱱᱚᱣᱟ ᱫᱚ ᱪᱮᱫ ᱥᱮᱨᱮᱧ ᱠᱟᱱᱟ? ᱛᱮᱞᱟ, ᱱᱚᱣᱟ ᱫᱚ ᱫᱚᱝ ᱥᱮᱨᱮᱧ ᱠᱟᱱᱟ᱾ 32 ᱱᱚᱢᱵᱚᱨ ᱠᱩᱠᱞᱤ, ᱥᱤᱥᱤᱨᱡᱚᱱ ᱨᱟᱹᱲ ᱨᱤᱱᱤᱡ ᱚᱱᱚᱞᱤᱭᱟᱹ ᱫᱚ ᱚᱠᱚᱭ? ᱛᱮᱞᱟ, ᱴᱷᱟᱠᱩᱨ ᱯᱨᱚᱥᱟᱫᱽ ᱢᱩᱨᱢᱩ᱾ 33 ᱱᱚᱢᱵᱚᱨ ᱠᱩᱠᱞᱤ, ᱴᱟᱠᱟ ᱛᱮ ᱵᱟᱝ ᱧᱟᱢᱚᱜᱼᱟ᱾ ᱦᱮᱸ, ᱴᱟᱠᱟ ᱛᱮ ᱵᱟᱝ ᱧᱟᱢᱚᱜᱼᱟ, ᱱᱚᱣᱟ ᱫᱚ ᱪᱮᱫ ᱠᱟᱹᱦᱱᱤ ᱠᱟᱱᱟ? ᱛᱮᱞᱟ, ᱦᱚᱲ ᱠᱟᱹᱦᱱᱤ ᱠᱟᱱᱟ᱾ ᱱᱚᱣᱟ ᱫᱚ ᱯᱤ ᱳ ᱵᱳᱰᱤᱝ ᱟᱜ ᱯᱩᱛᱷᱤ ᱨᱮ ᱢᱮᱱᱟᱜ ᱟᱠᱟᱫᱟ ᱱᱚᱣᱟ ᱫᱚ᱾ 34 ᱱᱚᱢᱵᱚᱨ ᱠᱩᱠᱞᱤ, ᱱᱟᱝ ᱡᱩᱜᱽ ᱨᱮ ᱛᱟᱦᱮᱸ ᱞᱮᱱ ᱢᱚᱧᱪᱚᱯᱩᱨᱤ ᱡᱤᱵᱽ ᱡᱤᱭᱟᱹᱞᱤ ᱫᱟᱨᱮ ᱵᱩᱨᱩ ᱵᱟᱝ ᱛᱟᱦᱮᱸ ᱠᱟᱱᱟ᱾ ᱱᱚᱣᱟ ᱫᱚ ᱚᱠᱟᱨᱮ ᱢᱮᱱᱟᱜᱼᱟ? ᱛᱮᱞᱟ, ᱡᱚᱢᱥᱤᱢ ᱵᱤᱱᱛᱤ ᱨᱮ ᱢᱮᱱᱟᱜᱼᱟ᱾